ᱪᱤᱱᱛᱟᱹ ᱠᱟᱨᱢᱟ, ᱟᱢ ᱵᱩᱫᱷᱩ ᱱᱤᱛᱚᱜ ᱨᱮ ᱟᱹᱰᱤ ᱵᱩᱲᱵᱚᱠ ᱨᱮ ᱠᱮᱭᱟ ᱢᱮᱱᱟᱢ᱾ ᱤᱧ ᱫᱚ ᱵᱩᱲᱵᱚᱠ ᱜᱮᱭᱟ᱾ ᱦᱮᱸ ᱪᱮ, ᱢᱟᱱᱮ ᱪᱮᱫ ᱱᱟᱢ ᱩᱭᱦᱟᱹᱨ ᱠᱟᱜᱼᱟ? ᱵᱟᱝ, ᱤᱧ ᱫᱚᱧ ᱵᱩᱲᱵᱚᱠ ᱜᱮᱭᱟ, ᱵᱟᱝ ᱴᱷᱤᱠᱟᱹ ᱠᱟᱹᱫᱟᱹᱧ ᱵᱩᱲᱵᱚᱠ ᱜᱮᱭᱟ᱾ ᱡᱚᱛᱚ ᱦᱚᱲ ᱥᱮ ᱥᱚᱡᱟ ᱮᱢ ᱤᱭᱟᱹ ᱠᱟᱜᱼᱟ, ᱰᱤᱥᱴᱟᱨᱵ ᱮᱫ ᱠᱚᱣᱟ᱾ ᱚᱠᱚᱭ ᱵᱟᱲᱟᱭᱟ? ᱟᱢ ᱵᱟᱲᱟᱭᱟ? ᱚᱠᱚᱭ ᱯᱟᱨᱴᱤ ᱯᱮ ᱞᱟᱜᱟᱣ ᱠᱟᱫᱟ? JMM᱾ JMM ᱵᱚ ᱞᱟᱜᱟᱣ ᱠᱟᱫᱟ, ᱟᱹᱛᱩ ᱦᱚᱲ ᱛᱮᱯᱮ ᱯᱟᱥ ᱠᱟᱫᱟ᱾ ᱟᱨ ᱛᱮᱦᱮᱧ ᱟᱹᱵᱤᱱ BJP ᱜᱟᱹᱰᱤ ᱵᱤᱱ ᱠᱷᱟᱹᱲᱟ, ᱮᱱᱠᱷᱟᱱ ᱚᱸᱰᱮ ᱯᱮ ᱪᱟᱞᱟᱜᱼᱟ ᱡᱮ ᱪᱮᱫ ᱡᱚᱵᱟᱵ ᱯᱮ ᱮᱢᱟ ᱟᱯᱮ? ᱟᱫᱚ ᱠᱩᱲᱤ ᱠᱚ ᱢᱮᱱᱟ ᱪᱟᱞᱟᱜ ᱟᱵᱚᱱ᱾ ᱵᱟᱝ, ᱠᱩᱲᱤ ᱵᱟᱠᱚ ᱢᱮᱱᱟ, ᱟᱹᱵᱤᱱ ᱜᱟᱞᱟᱛ ᱟᱞᱚᱵᱤᱱ ᱢᱮᱱᱟ᱾ ᱵᱟᱝ ᱜᱮ, ᱟᱫᱚ ᱚᱱᱟ ᱢᱟ ᱡᱚᱛᱚ ᱦᱚᱲ ᱛᱮ ᱵᱟᱵᱚ ᱢᱮᱱᱟ ᱡᱮ ᱚᱸᱰᱮ ᱫᱚ ᱦᱟᱸᱜ ᱵᱟᱵᱚ ᱪᱟᱞᱟᱜᱼᱟ᱾ ᱦᱮᱸ? ᱛᱚ ᱟᱹᱵᱤᱱ ᱦᱚᱸᱛᱚ ᱵᱤᱱ ᱵᱟᱲᱟᱭ ᱜᱮᱭᱟ ᱵᱷᱟᱹᱭ, BJP ᱵᱟᱫ ᱠᱟᱛᱮ JMM ᱠᱚ ᱞᱟᱜᱟᱣ ᱠᱟᱜ ᱜᱮᱭᱟ᱾ ᱮᱱᱠᱷᱟᱱ ᱚᱱᱟ ᱡᱤᱱᱤᱥ ᱟᱸᱡᱚᱢ ᱢᱮ, ᱟᱢ ᱫᱚ ᱠᱟᱹᱱᱩᱱ ᱟᱞᱚᱢ ᱡᱷᱟᱲᱟᱣᱟ᱾ ᱦᱮᱸ ᱪᱮ, ᱚᱱᱟ ᱟᱞᱚᱢ, ᱡᱚᱛᱚ ᱫᱩᱲᱩᱵ ᱨᱮᱢ ᱛᱟᱦᱮᱸᱱᱟ, ᱞᱮᱠᱤᱱ ᱮᱢ ᱢᱮᱱᱟ ᱵᱟᱹᱧ ᱵᱟᱲᱟᱭᱟ, ᱚᱱᱟ ᱫᱚ ᱜᱟᱞᱟᱛ ᱠᱟᱱᱟ᱾ ᱵᱟᱝ ᱜᱮ, ᱚᱱᱟᱧ ᱵᱟᱲᱟᱭᱟ᱾ ᱵᱟᱲᱟᱭᱟ, ᱟᱨ ᱱᱤᱛᱚᱜ ᱮᱢ ᱜᱟᱞᱟᱛᱮᱜᱼᱟ᱾ ᱚᱱᱟ ᱫᱚ ᱟᱞᱚᱢ, ᱡᱚᱛᱚ ᱟᱹᱛᱩ ᱡᱟ ᱠᱚ ᱵᱚᱫᱱᱟᱢ ᱠᱟᱱᱟ, ᱚᱱᱟ ᱵᱤᱱ ᱴᱷᱤᱠᱟᱹᱭᱟ᱾ ᱵᱟᱝ ᱜᱮ, ᱚᱱᱟ ᱜᱟᱞᱢᱟᱨᱟᱣ ᱫᱚ ᱵᱟᱭ ᱦᱩᱭᱟ᱾ ᱵᱟᱭ ᱦᱩᱭᱩᱜ ᱠᱟᱱ ᱨᱮᱦᱚᱸ ᱟᱢ ᱫᱚᱢ ᱵᱟᱲᱟᱭ ᱠᱮᱫ, JMM ᱞᱟᱜᱟᱣ ᱠᱟᱱᱟ ᱛᱚ BJP ᱫᱚ ᱱᱚᱰᱮ ᱫᱚ 9 ᱞᱟᱠᱷ, ᱤᱱᱟᱹ ᱫᱚᱢ ᱵᱟᱲᱟᱭ ᱜᱮᱭᱟ᱾ ᱯᱩᱨᱟᱹ ᱯᱟᱨᱯᱷᱮᱠᱴ ᱜᱮ᱾ ᱪᱮ ᱵᱟᱢ ᱵᱟᱲᱟᱭᱟ? ᱟᱨ ᱛᱮᱦᱮᱧ BJP ᱜᱟᱹᱰᱤ ᱢᱟ ᱟᱹᱜᱩ ᱠᱟᱱ ᱠᱷᱟᱡ ᱪᱮᱫ ᱡᱚᱵᱟᱵ ᱠᱚ ᱮᱢᱟ ᱠᱚᱲᱟ? ᱵᱟᱝ ᱜᱮ, ᱟᱞᱚ ᱠᱚ, ᱤᱭᱟᱹ, ᱟᱞᱚ ᱠᱚ ᱪᱟᱞᱟᱜ ᱢᱟ᱾ ᱦᱳᱭ ᱛᱚ ᱵᱟᱝ ᱜᱮ, ᱟᱹᱵᱤᱱ ᱜᱟᱹᱰᱤ ᱦᱟᱸᱰᱮ ᱵᱟᱝ ᱜᱮ, ᱦᱚᱲ ᱟᱞᱚ ᱠᱚ ᱪᱟᱞᱟᱜ ᱢᱟ᱾ ᱟᱪᱪᱷᱟ, ᱟᱪᱪᱷᱟ, ᱴᱷᱤᱠ ᱜᱮᱭᱟ᱾ ᱟᱪᱪᱷᱟ, ᱢᱟᱲᱟᱝ ᱵᱟᱨ ᱡᱚᱵᱟ ᱢᱟᱹᱡᱷᱤ ᱚᱱᱟ ᱢᱟᱲᱟᱝ ᱨᱮᱭᱟᱜ ᱠᱚᱫᱚ ᱟᱞᱚᱢ ᱢᱮᱱᱟ᱾ ᱱᱤᱛᱚᱜᱟᱜ ᱢᱮᱱ ᱢᱮ, ᱡᱚᱵᱟ ᱢᱟᱹᱡᱷᱤ ᱛᱟᱭ JMM ᱨᱮ ᱛᱟᱦᱮᱸ ᱠᱟᱱᱟ ᱪᱮ ᱵᱟᱭ ᱛᱟᱦᱮᱸ ᱠᱟᱱᱟ? ᱟᱢ ᱠᱟᱹᱱᱩᱱ ᱩᱞᱴᱟᱹᱣ ᱛᱮ ᱟᱞᱚᱢ ᱟᱸᱡᱚᱢ ᱢᱮ᱾ ᱟᱸᱡᱚᱢ ᱢᱮ᱾ ᱠᱚᱲᱟ ᱥᱟᱞᱟᱜ ᱛᱩᱞᱩᱡ ᱨᱮ ᱛᱟᱦᱮᱸ ᱥᱟᱱᱟᱭᱮᱫ ᱢᱮᱭᱟ ᱪᱮ ᱵᱟᱝ? ᱛᱟᱦᱮᱸ ᱥᱟᱱᱟᱧ ᱠᱟᱱᱟ, ᱤᱧ ᱫᱚ ᱪᱮᱫ ᱦᱚᱸ ᱵᱟᱭ ᱮᱱᱠᱷᱟᱱ ᱫᱚ ᱱᱚᱣᱟ ᱡᱤᱱᱤᱥ ᱫᱚ ᱟᱞᱚᱵᱤᱱ ᱞᱟᱹᱜᱩᱭᱟ ᱱᱚᱰᱮ ᱫᱚ, ᱵᱩᱡᱷᱟᱹᱣ? ᱵᱟᱝ ᱜᱮ᱾ ᱥᱤᱫᱷᱟᱹ᱾ ᱵᱟᱝ ᱜᱮ, ᱵᱷᱟᱲᱠᱟᱜ ᱠᱟᱱᱟ, ᱵᱷᱟᱲᱠᱟᱜ ᱠᱟᱱᱟ, ᱵᱷᱟᱲᱠᱟᱜ ᱠᱟᱱᱟ, ᱵᱩᱡᱷᱟᱹᱣ ᱠᱮᱫᱟᱢ? ᱡᱚᱛᱚ ᱠᱚᱲᱟ ᱠᱚ ᱵᱚᱫᱱᱟᱢ ᱠᱟᱱᱟ᱾ ᱮᱠᱫᱚᱢ ᱵᱷᱟᱲᱠᱟᱜ ᱠᱟᱱᱟ, ᱪᱮᱫ ᱮᱢ ᱜᱤᱢᱴᱤ ᱠᱟᱱᱟ ᱭᱟ ᱫᱤᱱ ᱦᱤᱞᱳᱜ? ᱜᱤᱢᱴᱤ ᱫᱚ ᱵᱟᱝ, ᱪᱮᱫᱟᱜ ᱵᱟᱝ? ᱟᱢ ᱫᱚ ᱢᱟᱲᱟᱝ ᱟᱜ ᱠᱚᱫᱚ ᱟᱞᱚᱢ ᱤᱭᱟᱹ, ᱱᱤᱛᱚᱜ ᱟᱢ ᱫᱚ ᱢᱟᱲᱟᱝ ᱟᱜ ᱫᱚ ᱪᱮᱫ ᱞᱟᱹᱜᱤᱫ ᱵᱩᱡᱽ ᱵᱤᱱ? ᱮᱠᱫᱚᱢ ᱟᱞᱚᱢ ᱢᱮᱱᱟ᱾ ᱟᱢ ᱨᱮᱱ ᱯᱟᱨᱤᱵᱟᱨ ᱤᱫᱤ ᱠᱚᱢ, ᱥᱤᱫᱷᱟᱹ ᱞᱟᱹᱭᱟᱢ ᱠᱟᱱᱟ᱾ ᱩᱱᱟᱹᱜ ᱦᱚᱲ ᱠᱚᱲᱟ ᱟᱞᱚᱢ ᱤᱭᱟᱹ ᱠᱚᱣᱟ, ᱵᱩᱡᱷᱟᱹᱣ? ᱵᱩᱡᱷᱟᱹᱣ ᱠᱮᱫᱟᱢ? ᱦᱚᱦᱚ ᱚᱲᱟᱜ ᱚᱠᱚᱭ ᱦᱚᱸ ᱵᱟᱹᱧ ᱪᱟᱞᱟᱣ ᱟᱠᱟᱱᱟ᱾ ᱵᱩᱡᱷᱟᱹᱣ ᱠᱮᱫᱟᱢ? ᱚᱱᱟ ᱫᱚ ᱟᱞᱚᱢ ᱞᱟᱜᱟᱣᱟ᱾ ᱦᱚᱦᱚ ᱚᱲᱟᱜ ᱚᱠᱚᱭ ᱪᱟᱞᱟᱣ ᱟᱠᱟᱱᱟ? ᱡᱚᱛᱚ ᱫᱤᱱ ᱠᱷᱚᱱ ᱱᱚᱣᱟ ᱜᱮᱢ ᱞᱟᱹᱜᱩ ᱠᱮᱫᱟ, ᱱᱤᱛᱚᱜ ᱟᱨᱤᱧ ᱥᱩᱫᱷᱨᱟᱹᱜᱼᱟ? ᱵᱟᱝ ᱜᱮ, ᱟᱢᱮᱢ ᱥᱩᱫᱷᱨᱟᱹᱣ ᱟᱠᱟᱱᱟ, ᱴᱷᱤᱠ ᱜᱮᱭᱟ, ᱤᱧ ᱚᱠᱚᱭ ᱚᱲᱟᱜ ᱵᱟᱹᱧ ᱪᱟᱞᱟᱣ ᱟᱠᱟᱱᱟ᱾ ᱩᱱᱟᱹᱜ ᱦᱚᱲ ᱠᱚ ᱥᱚᱢᱚᱨᱛᱷᱚᱱᱮ, ᱟᱢ ᱪᱮᱫᱟᱜ ᱵᱟᱢ ᱥᱚᱢᱚᱨᱛᱷᱚᱱ? ᱵᱟᱝ ᱜᱮ᱾ ᱯᱟᱨᱴᱤ ᱨᱮᱢ ᱪᱟᱞᱟᱜ ᱠᱟᱱᱟ, ᱵᱟᱞᱮ ᱢᱟᱱᱟᱭᱮᱫ ᱢᱮ, ᱟᱢ ᱢᱟᱨ ᱢᱮ, ᱟᱹᱜᱩᱭ ᱢᱮ, ᱴᱷᱤᱠ ᱜᱮᱭᱟ, ᱟᱞᱮ ᱵᱟᱞᱮ ᱢᱟᱱᱟᱭᱮᱫ ᱢᱮ, ᱞᱮᱠᱤᱱ ᱱᱚᱣᱟ ᱡᱤᱱᱤᱥ ᱫᱚ ᱠᱚᱨᱟᱣ, ᱱᱚᱣᱟ ᱩᱱᱟᱹᱜ ᱦᱚᱲᱮᱢ ᱵᱚᱫᱱᱟᱢᱮᱫ ᱠᱚᱣᱟ, ᱟᱢ ᱩᱭᱦᱟᱹᱨ ᱟᱹᱪᱩᱨ ᱢᱮ᱾ ᱵᱟᱝ, ᱤᱧ ᱦᱚᱸᱧ ᱪᱟᱞᱟᱣ ᱟᱠᱟᱱᱟ ᱪᱮ, ᱚᱠᱚᱭ ᱚᱲᱟᱜ ᱦᱚᱸᱧ ᱪᱟᱞᱟᱣ ᱟᱠᱟᱱᱟ ᱪᱮ, ᱞᱟᱹᱞᱟᱹᱭ ᱪᱟᱞᱟᱣ ᱟᱠᱟᱱᱟ᱾ ᱥᱟᱞᱟ ᱱᱚᱰᱮ ᱜᱟᱹᱰᱤ ᱞᱟᱜᱟ, ᱮᱱᱟᱝ ᱠᱚ ᱦᱚᱸ, ᱦᱚᱸ, ᱦᱚᱸ ᱦᱚᱪᱚᱭᱮᱫ ᱠᱚᱣᱟ, ᱤᱱᱟᱹᱜ ᱜᱟᱞᱟᱛ ᱮᱢ ᱴᱷᱤᱠᱟᱹᱭᱮᱫ ᱦᱳᱭ, ᱫᱚ ᱵᱟᱝ ᱜᱮ, ᱤᱧ ᱦᱚᱸ ᱪᱟᱞᱟᱣ ᱠᱟᱱᱟ᱾ ᱟᱯᱮ ᱢᱟ ᱤᱭᱟᱹ ᱯᱮ ᱞᱟᱜᱟᱣ ᱟᱠᱟᱫ, ᱵᱤᱡᱮᱯᱤ ᱵᱚᱞᱚ ᱦᱚᱪᱚᱣᱟᱭ ᱠᱟᱱᱟ᱾ ᱵᱟᱝ ᱜᱮ, ᱡᱟᱦᱟᱸ ᱞᱮᱠᱟ ᱦᱚᱸ ᱪᱟᱞᱟᱣ ᱮᱱᱠᱷᱟᱱ ᱩᱱᱟᱹᱜ ᱦᱚᱲ ᱠᱚᱲᱟ ᱥᱮ ᱪᱮᱫᱟᱜ ᱮᱢ ᱫᱩᱥᱢᱟᱹᱱᱤ? ᱦᱳᱭ, ᱫᱚ ᱵᱟᱝ, ᱦᱚᱸ ᱪᱟᱞᱟᱣ ᱠᱟᱱᱟ ᱪᱮ? ᱟᱨᱮ ᱦᱚᱸ ᱪᱟᱞᱟᱣ ᱠᱟᱱᱟ, ᱟᱢ ᱢᱟᱢ ᱴᱷᱤᱠᱟᱹᱭᱟ, ᱡᱚᱛᱚ ᱠᱚᱲᱟ ᱠᱚ ᱚᱠᱚᱭ ᱪᱟᱞᱟᱜᱼᱟ ᱮᱱᱠᱷᱟᱱ? ᱟᱢ ᱜᱮ ᱴᱷᱤᱠᱟᱹᱭ ᱢᱮ, ᱱᱩᱱᱟᱹᱜ ᱜᱟᱹᱰᱤ ᱚᱠᱚᱭ ᱪᱟᱞᱟᱜᱼᱟᱭ? ᱩᱱᱟᱹᱜ ᱜᱟᱹᱰᱤᱢ ᱟᱹᱜᱩ ᱠᱟᱜᱼᱟ, ᱢᱟᱱᱮ ᱚᱲᱟᱜ ᱚᱲᱟᱜ ᱦᱚᱸ ᱵᱟᱢ ᱪᱟᱞᱟᱜ ᱠᱟᱱᱟ, ᱮᱱᱠᱷᱟᱱ ᱛᱤᱱᱟᱹᱜ ᱦᱚᱲ ᱵᱟᱹᱧ ᱪᱟᱞᱟᱣ ᱠᱟᱱᱟ, ᱠᱩᱞᱤ ᱠᱚᱢ, ᱚᱠᱚᱭ ᱪᱟᱞᱟᱣ ᱠᱟᱱᱟ? ᱵᱟᱝ ᱜᱮ, ᱵᱟᱝ ᱜᱮ, ᱜᱟᱹᱰᱤᱢ ᱟᱹᱜᱩ ᱠᱟᱜᱼᱟ, ᱮᱱᱠᱷᱟᱱ ᱚᱠᱚᱭ ᱪᱟᱞᱟᱜ ᱞᱟᱹᱜᱤᱫ ᱜᱟᱹᱰᱤᱢ ᱟᱹᱜᱩ ᱠᱟᱜᱼᱟ? ᱟᱢ ᱤᱱᱟᱹᱧ ᱠᱩᱞᱤ ᱢᱮᱭᱟ᱾ ᱚᱲᱟᱜ ᱡᱟᱦᱟᱸᱭ ᱠᱩᱥᱤᱭᱟᱜᱼᱟ, ᱩᱱᱤ ᱪᱟᱞᱟᱜᱼᱟᱭ, ᱵᱟᱭ ᱪᱟᱞᱟᱜᱼᱟ? ᱦᱮᱸ, ᱛᱚ ᱟᱹᱵᱤᱱ ᱜᱟᱹᱰᱤ ᱱᱚᱰᱮ ᱟᱞᱚᱵᱤᱱ ᱛᱤᱸᱜᱩᱭᱟ, ᱜᱟᱹᱰᱤ ᱫᱚ ᱱᱚᱣᱟ ᱫᱚ ᱥᱚᱨᱠᱟᱨᱤ ᱨᱳᱰ ᱠᱟᱱᱟ, ᱥᱚᱨᱠᱟᱨᱤ ᱨᱳᱰ ᱠᱟᱱᱟ, ᱡᱟᱢᱚᱜ ᱠᱟᱱᱟ᱾ ᱟᱞᱮ ᱡᱩᱫᱤ ᱞᱮ ᱠᱟᱹᱱᱩᱱᱟ, ᱡᱟᱢᱚᱜ ᱠᱟᱱᱟ᱾ ᱟᱪᱪᱷᱟ, ᱢᱟ ᱠᱟᱹᱱᱩᱱ ᱢᱟ᱾ ᱵᱩᱡᱷᱟᱹᱣ? ᱠᱟᱹᱱᱩᱱ ᱢᱟ᱾ ᱞᱮᱠᱤᱱ ᱟᱢ ᱚᱱᱟ ᱟᱞᱚᱢ ᱪᱮᱛᱟᱱ ᱮᱯᱷᱟᱭᱟᱨ ᱢᱟ ᱵᱷᱟᱹᱭ, ᱪᱮᱛᱟᱱ ᱮᱯᱷᱟᱭᱟᱨ ᱢᱟ, ᱨᱳᱰ ᱡᱟᱢᱚᱜ ᱠᱟᱱᱟ᱾ ᱩᱪᱤᱛ ᱨᱮᱭᱟᱜ ᱜᱟᱞᱢᱟᱨᱟᱣ᱾ ᱵᱩᱡᱷᱟᱹᱣ? ᱦᱮᱸ ᱪᱮ? ᱦᱮᱸ? ᱦᱳᱭ ᱛᱚ ᱵᱟᱝ ᱜᱮ, ᱟᱫᱚ ᱚᱱᱟ ᱫᱚ ᱠᱟᱹᱱᱩᱱ ᱪᱟᱞᱟᱜ ᱠᱟᱱ ᱜᱮᱭᱟ, ᱩᱪᱤᱛ ᱨᱮᱭᱟᱜ ᱜᱟᱞᱢᱟᱨᱟᱣ ᱢᱮ, ᱩᱪᱤᱛ ᱨᱮᱭᱟᱜ ᱜᱟᱞᱢᱟᱨᱟᱣ᱾ ᱟᱢ ᱵᱩᱫᱷᱩ ᱱᱤᱛᱚᱜ ᱨᱮ ᱟᱹᱰᱤ ᱵᱩᱲᱵᱚᱠ ᱨᱮ ᱠᱮᱭᱟ ᱢᱮᱱᱟᱢ᱾ ᱤᱧ ᱫᱚ ᱵᱩᱲᱵᱚᱠ ᱜᱮᱭᱟ᱾ ᱦᱮᱸ ᱪᱮ? ᱢᱟᱱᱮ ᱪᱮᱫ ᱱᱟᱢ ᱩᱭᱦᱟᱹᱨ ᱠᱟᱜᱼᱟ? ᱵᱟᱝ, ᱤᱧ ᱫᱚᱧ ᱵᱩᱲᱵᱚᱠ ᱜᱮᱭᱟ, ᱵᱟᱝ ᱴᱷᱤᱠᱟᱹ ᱠᱟᱹᱫᱟᱹᱧ ᱵᱩᱲᱵᱚᱠ ᱜᱮᱭᱟ᱾ ᱡᱚᱛᱚ ᱦᱚᱲ ᱥᱮ ᱥᱚᱡᱟ ᱮᱢ ᱤᱭᱟᱹ ᱠᱟᱜᱼᱟ, ᱰᱤᱥᱴᱟᱵ ᱮᱫ ᱠᱚᱣᱟ᱾ ᱟᱨᱮ ᱯᱟᱨᱴᱤ ᱨᱮᱢ ᱥᱮᱞᱮᱫ ᱟᱠᱟᱱᱟ, ᱟᱢ ᱪᱟᱞᱟᱜ ᱥᱮᱱᱚᱜ, ᱡᱟᱦᱟᱸᱭ ᱠᱚ ᱪᱟᱞᱟᱜ, ᱢᱤᱫ ᱵᱟᱨ ᱦᱚᱲ ᱤᱫᱤ ᱠᱚᱢ᱾ ᱦᱮᱸ? ᱟᱢ ᱥᱟᱞᱟ ᱪᱟᱨ ᱴᱷᱩ ᱜᱟᱹᱰᱤᱢ ᱟᱹᱜᱩ ᱠᱟᱜ ᱨᱮ ᱢᱮᱱᱟ ᱚᱲᱟᱜ ᱚᱲᱟᱜ ᱵᱟᱹᱧ ᱪᱟᱞᱟᱜ ᱠᱟᱱᱟ᱾ ᱵᱟᱹᱧ ᱪᱟᱞᱟᱣ ᱠᱟᱱᱟ᱾ ᱟᱨ ᱱᱩᱭᱮ ᱢᱮᱱᱟ ᱠᱩᱲᱤ ᱪᱟᱞᱟᱜ ᱥᱟᱱᱟᱭᱮᱫ ᱠᱚᱣᱟ, ᱪᱮᱠᱟ ᱨᱤᱯᱳᱨᱴ ᱮ ᱧᱟᱢ ᱠᱮᱫ? ᱵᱟᱝ, ᱤᱧ ᱫᱚ ᱵᱟᱹᱧ ᱪᱟᱞᱟᱣ ᱠᱟᱱᱟ, ᱵᱟᱹᱧ ᱪᱟᱞᱟᱣ ᱠᱟᱱᱟ᱾ ᱨᱤᱯᱳᱨᱴ ᱫᱚ ᱧᱟᱢ ᱟᱠᱟᱫ ᱜᱮᱭᱟ, ᱵᱟᱝ, ᱦᱳᱭ᱾ ᱞᱤᱥᱴᱤ ᱟᱠᱟᱫ ᱠᱚᱣᱟᱭ᱾ ᱞᱤᱥᱴᱤ ᱟᱠᱟᱫ ᱠᱚᱣᱟᱭ᱾ ᱦᱳᱭ᱾ ᱪᱮᱠᱟ ᱤᱭᱟᱹ, ᱦᱮᱸ? ए, आप लोग गाड़ी में आते ही हैं, हम लोग का जहाँ हाँ। साइड में लगा है। हाँ, जगह है, वो होटल है ना आगे? हाँ। हाँ, वो होटल में खड़ा कर दिया। ᱦᱳᱭ, ᱚᱱᱛᱮ ᱤᱫᱤ ᱦᱚᱪᱚ ᱠᱤᱱ ᱢᱮ᱾ बस। जाइए। ᱦᱚᱸ, ᱜᱟᱹᱰᱤ ᱤᱫᱤ ᱯᱮ, ᱤᱫᱤ ᱯᱮ, ᱵᱟᱥ᱾ हाँ, जो जाएगा, जाएगा, नहीं जाएगा, नहीं जाएगा। वो चौकी है ना, आगे में देखिएगा होटल, वहाँ पर खड़ा करिए आप लोग। बस। काहे कि हम लोग झगड़ा हो रहा है, इसीलिए तो अच्छा नहीं हो रहा है इसमें। ताकि जेएमएम का गाँव है यहाँ पर। हाँ। बात वही हो रहा है। समझ गया? हाँ। समझ गया? जितना भी ड्राइवर है, आप लोग उधर ले जाइए, हाँ? ठीक है, ठीक है, गाड़ी उड़ो में से। काहे झगड़ा होंगे हम? जो मर्जी होगा जाएगा।